ᱟᱢ ᱥᱤᱵᱤᱞ ᱢᱤᱫᱴᱮᱱ ᱫᱷᱳᱠᱟ ᱮᱢᱤᱧ ᱢᱮ᱾ ᱤᱧ ᱡᱤᱭᱚᱱᱴᱟᱜ ᱱᱚᱣᱟ ᱩᱭᱦᱟᱹᱨ ᱛᱤᱧ ᱯᱟᱨᱚᱢ ᱜᱚᱫᱟ ᱡᱮ ᱫᱷᱳᱠᱟ ᱟᱢ ᱵᱟᱝ, ᱤᱧᱟᱜ ᱢᱚᱞᱚᱝ ᱮ ᱮᱢ ᱞᱮᱫᱤᱧᱟᱭ᱾ ᱟᱢ ᱟᱢᱟᱜ ᱡᱤᱭᱚᱱ ᱨᱮᱭᱟᱜ ᱚᱱᱟ ᱚᱠᱛᱚ ᱮᱢᱤᱧ ᱢᱮ᱾ ᱤᱧ ᱚᱱᱟ ᱚᱠᱛᱚ ᱨᱮ ᱟᱢ ᱥᱟᱶ ᱛᱟᱦᱮᱸ ᱯᱚᱨ ᱤᱧᱟᱜ ᱥᱟᱶᱦᱮᱫ ᱤᱧ ᱛᱤᱸᱜᱩ ᱜᱚᱫᱟ ᱱᱚᱣᱟ ᱩᱭᱦᱟᱹᱨ ᱛᱮ ᱡᱮ ᱤᱧᱟᱜ ᱡᱤᱭᱚᱱᱴᱟᱜ ᱵᱟᱨ ᱫᱤᱱ ᱞᱟᱹᱜᱤᱫ ᱛᱟᱦᱮᱸ ᱠᱟᱱᱟ᱾ ᱢᱤᱫ ᱫᱤᱱ ᱯᱟᱨᱚᱢᱮᱱᱟ ᱵᱟᱨ ᱫᱤᱱ ᱨᱮᱭᱟᱜ ᱛᱟᱺᱜᱤ ᱛᱮ᱾ ᱚᱱᱟ ᱯᱚᱨ ᱡᱤᱭᱚᱱᱴᱟᱜ ᱢᱩᱪᱟᱹᱫ ᱮᱱᱟ᱾ ᱟᱢ ᱢᱤᱫ ᱵᱟᱨ ᱠᱟᱛᱷᱟ ᱟᱸᱡᱚᱢ ᱛᱤᱧ ᱢᱮ ᱤᱧᱟᱜ᱾ ᱤᱧ ᱥᱟᱨᱟ ᱡᱤᱭᱚᱱᱤᱧ ᱛᱷᱤᱨ ᱩᱛᱟᱹᱨ ᱟᱠᱟᱱᱟ᱾ ᱟᱢ ᱫᱚᱦᱚ ᱠᱟᱜ ᱢᱮ ᱟᱢᱟᱜ ᱚᱲᱟᱜ ᱨᱮ ᱛᱟᱨᱟᱥ᱾ ᱤᱧᱟᱜ ᱚᱲᱟᱜ ᱥᱟᱨᱟ ᱡᱤᱭᱚᱱ ᱞᱟᱹᱜᱤᱫ ᱧᱩᱛ ᱩᱛᱟᱹᱨ ᱟᱠᱟᱱᱟ᱾ ᱤᱧ ᱟᱢᱟᱜ ᱦᱚᱲᱢᱚ ᱵᱟᱹᱧ ᱫᱩᱞᱟᱹᱲ ᱠᱮᱭᱟ, ᱥᱩᱫᱷᱩ ᱟᱢᱟᱜ ᱢᱚᱱᱮ ᱨᱮ ᱞᱟᱴᱷᱟ ᱟᱛᱮᱫ ᱤᱧ ᱛᱟᱦᱮᱸ ᱠᱟᱱᱟ᱾ ᱟᱢ ᱚᱠᱟ ᱫᱩᱱᱤᱭᱟᱹ ᱨᱮᱢ ᱛᱟᱦᱮᱱ ᱜᱮᱭᱟ, ᱡᱟᱦᱟᱸ ᱤᱧ ᱞᱮᱠᱟ ᱚᱠᱚᱭ ᱦᱚᱸ ᱵᱟᱠᱚ ᱛᱟᱦᱮᱱ ᱜᱮᱭᱟ? ᱚᱱᱛᱚᱨ ᱨᱮᱭᱟᱜ ᱠᱟᱛᱷᱟ ᱠᱚ ᱢᱮᱫ ᱛᱮ ᱚᱠᱚᱭ ᱦᱚᱸ ᱵᱟᱠᱚ ᱞᱟᱹᱭ ᱜᱮᱭᱟ᱾ ᱡᱚᱛᱚ ᱠᱚᱣᱟᱜ ᱢᱚᱱᱮ ᱜᱮ ᱫᱷᱤᱨᱤ ᱜᱮ ᱛᱟᱠᱚᱣᱟ, ᱢᱮᱱᱠᱷᱟᱱ ᱵᱳᱢ ᱞᱮᱠᱟ ᱜᱚᱞᱟᱣ ᱚᱱᱟ ᱢᱚᱱᱮ ᱚᱠᱚᱭᱟᱜ ᱦᱚᱸ ᱵᱟᱹᱱᱩᱜ ᱜᱮᱭᱟ᱾ ᱤᱧ ᱥᱟᱺᱜᱤᱧ ᱨᱤᱧ ᱛᱟᱦᱮᱱ ᱜᱮᱭᱟ, ᱟᱹᱰᱤ ᱥᱟᱺᱜᱤᱧ ᱫᱚᱨᱭᱟ ᱫᱟᱜ ᱫᱷᱟᱨᱮ, ᱡᱟᱦᱟᱸ ᱜᱟᱹᱦᱤᱨ ᱫᱚ ᱢᱮᱱᱟᱜᱼᱟ, ᱢᱮᱱᱠᱷᱟᱱ ᱟᱢᱟᱜ ᱢᱮᱫ ᱠᱷᱚᱱ ᱡᱟᱹᱥᱛᱤ ᱵᱟᱝ᱾ ᱡᱟᱦᱟᱸ ᱫᱟᱜ ᱡᱟᱹᱥᱛᱤᱭᱟ, ᱢᱮᱱᱠᱷᱟᱱ ᱟᱢᱟᱜ ᱢᱮᱫ ᱫᱟᱜ ᱠᱷᱚᱱ ᱡᱟᱹᱥᱛᱤ ᱵᱟᱝ᱾ ᱦᱤᱸᱥᱤᱫ ᱦᱚᱭ ᱨᱮ ᱟᱢᱟᱜ ᱧᱩᱛᱩᱢᱤᱧ ᱚᱞ ᱩᱛᱟᱹᱨ ᱜᱮᱭᱟ᱾ ᱡᱚᱠᱷᱚᱱ ᱚᱱᱟ ᱦᱤᱸᱥᱤᱫ ᱦᱚᱭ ᱨᱮ ᱛᱤᱸᱜᱩ ᱠᱟᱛᱮ ᱟᱢ ᱩᱵ ᱮᱢ ᱥᱟᱢᱴᱟᱣ ᱜᱮᱭᱟ, ᱛᱚᱠᱷᱚᱱ ᱤᱧ ᱚᱱᱟ ᱚᱠᱛᱚ ᱟᱢᱟᱜ ᱟᱸᱥ ᱨᱤᱧ ᱛᱟᱦᱮᱱ ᱜᱮᱭᱟ᱾ ᱟᱢ ᱥᱤᱵᱤᱞ ᱢᱤᱫᱴᱮᱱ ᱫᱷᱳᱠᱟ ᱮᱢᱤᱧ ᱢᱮ᱾ ᱤᱧ ᱡᱤᱭᱚᱱᱴᱟᱜ ᱱᱚᱣᱟ ᱩᱭᱦᱟᱹᱨ ᱛᱤᱧ ᱯᱟᱨᱚᱢ ᱜᱚᱫᱟ ᱡᱮ ᱫᱷᱳᱠᱟ ᱟᱢ ᱵᱟᱝ, ᱤᱧᱟᱜ ᱢᱚᱞᱚᱝ ᱮ ᱮᱢ ᱞᱮᱫᱤᱧᱟᱭ᱾